ᱤᱧ ᱦᱚᱸ᱾ ᱟᱵᱚ ᱢᱟᱨᱮ ᱜᱟᱛᱮ ᱵᱚᱱ ᱧᱟᱯᱟᱢ ᱟᱠᱟᱱᱟ᱾ 1994, 95, 96᱾ ᱢᱤᱫ ᱫᱷᱟᱣ ᱛᱮᱵᱚᱱ ᱯᱤᱡᱤ ᱞᱮᱜᱼᱟ᱾ ᱟᱨ ᱢᱟᱥᱮ ᱞᱟᱹᱭ ᱢᱮ, ᱟᱢ ᱛᱟᱞᱟᱝ ᱪᱮᱫ ᱮᱢ ᱪᱤᱠᱟᱹᱭᱟ ᱱᱤᱭᱟᱹ ᱵᱚᱪᱷᱚᱨ? ᱤᱧ ᱫᱚ ᱯᱩᱛᱷᱤ ᱯᱟᱲᱦᱟᱣ ᱟᱠᱟᱱᱟᱹᱧ, ᱜᱤᱫᱽᱨᱟᱹ ᱠᱚ ᱵᱷᱮᱡᱟ ᱟᱠᱟᱫᱤᱧᱟ᱾ ᱢᱟᱥᱴᱚᱨ ᱟᱠᱟᱱᱟᱢ᱾ ᱟᱢ ᱫᱚ ᱛᱟᱞᱟᱝ ᱪᱮᱫ ᱮᱢ ᱪᱤᱠᱟᱹᱭᱟ? ᱟᱹᱛᱩ ᱫᱤᱥᱚᱢ ᱨᱮ ᱢᱤᱱᱟᱹᱧᱟ, ᱜᱤᱫᱽᱨᱟᱹ ᱨᱮᱱ ᱟᱭᱳ ᱠᱚ ᱤᱭᱟᱹ ᱦᱩᱭᱩᱜ ᱠᱚᱣᱟ᱾ ᱟᱨ ᱤᱧ ᱦᱚᱧ ᱞᱟᱹᱭ ᱜᱚᱫᱟ, ᱤᱧ ᱫᱚ ᱟᱹᱛᱩ ᱨᱤᱧ ᱢᱟᱹᱡᱷᱤ ᱟᱠᱟᱱᱟ, ᱟᱞᱮ ᱟᱹᱛᱩᱧ ᱥᱟᱢᱵᱲᱟᱣ ᱟᱠᱟᱫᱼᱟ᱾ ᱢᱟ ᱫᱤᱫᱤ, ᱟᱢ ᱢᱤᱫ ᱫᱷᱟᱣ ᱞᱟᱹᱭ ᱢᱮ, ᱪᱮᱫ ᱮᱢ ᱪᱤᱠᱟᱹᱭᱟ? ᱤᱧ ᱫᱚᱧ ᱞᱟᱹᱭ ᱜᱚᱫᱟ, ᱤᱧ ᱦᱚᱸ ᱟᱵᱚ ᱵᱷᱚᱸᱡᱽ ᱫᱤᱥᱚᱢ ᱦᱚᱲ ᱜᱮ, ᱟᱫᱚ ᱨᱮᱸᱜᱮᱡ ᱡᱟᱞᱟ ᱵᱟᱠᱷᱟᱱ ᱞᱟᱡ ᱡᱟᱞᱟ ᱛᱮᱜᱮᱧ ᱪᱟᱞᱟᱣ ᱟᱠᱟᱱᱟ ᱥᱩᱱᱫᱚᱨᱜᱚᱲ, ᱨᱟᱩᱨᱠᱮᱞᱟ ᱵᱟᱡᱟᱨ᱾ ᱟᱫᱚ ᱚᱸᱰᱮ ᱟᱵᱚ ᱜᱩᱨᱩ ᱜᱚᱢᱠᱮ ᱧᱩᱛᱩᱢ ᱛᱮ ᱢᱤᱫᱴᱤᱡ ᱤᱛᱩᱱ ᱟᱥᱲᱟ ᱵᱮᱨᱮᱫ ᱦᱩᱭ ᱟᱠᱟᱱᱟ, ᱜᱩᱨᱩ ᱜᱚᱢᱠᱮ ᱥᱟᱱᱛᱟᱲᱤ ᱵᱤᱫᱽᱫᱟᱞᱚᱭ᱾ ᱚᱸᱰᱮ ᱫᱚ ᱥᱟᱱᱟᱢ ᱡᱟᱹᱛᱤ ᱨᱮᱱ ᱜᱤᱫᱽᱨᱟᱹ ᱠᱚ ᱯᱟᱲᱦᱟᱜ ᱠᱟᱱᱟ᱾ ᱟᱵᱚ ᱢᱮᱱᱫᱚ ᱥᱟᱱᱛᱟᱲ ᱜᱤᱫᱽᱨᱟᱹ ᱦᱚᱸ, ᱢᱩᱸᱰᱟᱹ ᱜᱤᱫᱽᱨᱟᱹ ᱦᱚᱸ, ᱞᱟᱲᱠᱟ ᱜᱤᱫᱽᱨᱟᱹ ᱦᱚᱸ, ᱩᱨᱟᱝ ᱜᱤᱫᱽᱨᱟᱹ ᱦᱚᱸ, ᱠᱷᱟᱲᱭᱟ ᱜᱤᱫᱽᱨᱟᱹ ᱦᱚᱸ, ᱟᱨ ᱵᱤᱦᱟᱨᱤ ᱮᱢᱟᱱ ᱛᱮᱢᱟᱱ ᱡᱚᱛᱚ ᱠᱚ ᱯᱟᱲᱦᱟᱜ ᱠᱟᱱᱟ᱾ ᱟᱵᱚ ᱚᱸᱰᱮ ᱫᱚᱞᱮ ᱯᱟᱲᱦᱟᱣᱮᱫ ᱠᱚᱣᱟ ᱯᱩᱱᱭᱟᱹ ᱵᱷᱟᱥᱟ ᱛᱮ, ᱩᱲᱤᱭᱟᱹ ᱛᱮ, ᱤᱝᱞᱤᱥ ᱛᱮ, ᱦᱤᱱᱫᱤ ᱛᱮ ᱟᱨ ᱟᱵᱚ ᱚᱞᱪᱤᱠᱤ ᱛᱮᱞᱮ ᱯᱟᱲᱦᱟᱣᱮᱫ ᱠᱚᱣᱟ, ᱥᱟᱱᱛᱟᱲᱤ ᱵᱷᱟᱥᱟ ᱛᱮᱞᱮ ᱯᱟᱲᱦᱟᱣᱮᱫ ᱠᱚᱣᱟ᱾ ᱟᱨ ᱩᱱᱠᱩ ᱜᱤᱫᱽᱨᱟᱹ ᱠᱚᱦᱚᱸ ᱟᱵᱚᱨᱮᱱ ᱜᱤᱫᱽᱨᱟᱹ ᱠᱷᱚᱱ ᱟᱨᱚ ᱫᱤᱠᱩ ᱜᱤᱫᱽᱨᱟᱹ ᱵᱟᱹᱲᱛᱤ ᱪᱮᱦᱨᱟ ᱥᱟᱱᱛᱟᱲ ᱠᱚ ᱚᱞᱚᱜ᱾ ᱵᱟᱸᱫᱮ ᱠᱚᱠᱚ ᱚᱱᱟ ᱡᱷᱟᱹᱞᱟᱜ ᱵᱟᱸᱫᱮ ᱡᱷᱟᱹᱞᱟᱜ ᱦᱚᱸᱠᱚ ᱵᱟᱸᱫᱮᱭᱟ, ᱮᱱᱮᱡ ᱥᱮᱨᱮᱧ ᱡᱟᱦᱟᱸ ᱜᱮ ᱥᱠᱩᱞ ᱨᱮ ᱯᱨᱳᱜᱨᱟᱢ ᱰᱮᱱᱥ ᱠᱚ ᱟᱹᱰᱤ ᱪᱮᱦᱨᱟ ᱠᱚ ᱮᱱᱮᱡ ᱠᱟᱱᱟ᱾ ᱟᱪᱪᱷᱟ᱾ ᱟᱨ ᱚᱱᱟᱛᱮ ᱵᱟᱠᱚ ᱴᱷᱤᱠᱟᱹ ᱫᱟᱲᱮᱭᱟᱜ ᱠᱟᱱᱟ ᱥᱟᱱᱛᱟᱲ᱾ ᱚᱱᱟ ᱥᱠᱩᱞ ᱨᱮᱱ ᱜᱮ ᱯᱟᱞᱮ ᱨᱟᱩᱨᱠᱮᱞᱟ ᱨᱮᱱ ᱫᱚ ᱚᱱᱮ ᱯᱮᱨᱮᱰ ᱨᱮᱠᱚ ᱦᱳᱭ, ᱦᱳᱭ᱾ ᱚ, ᱚᱱᱟ ᱥᱠᱩᱞ ᱨᱮᱱ ᱜᱮ? ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ, ᱛᱟᱡᱟ ᱟᱠᱟᱱᱟ᱾ ᱟᱹᱰᱤ ᱵᱮᱥ, ᱵᱟᱦ, ᱡᱟᱦᱟᱸᱢ ᱪᱮᱫ ᱫᱟᱲᱮᱭᱟᱜ ᱠᱟᱱᱟ᱾ ᱢᱟᱱᱮ ᱢᱤᱫᱴᱟᱝ ᱤᱱᱰᱤᱭᱟ ᱨᱮ ᱢᱤᱫᱴᱟᱝ ᱨᱮᱠᱚᱨᱰ ᱫᱚ᱾ ᱨᱮᱠᱚᱨᱰ, ᱨᱮᱠᱚᱨᱰ᱾ ᱢᱟᱱᱮ ᱫᱨᱚᱯᱚᱫᱤ ᱢᱩᱨᱢᱩ ᱯᱩᱨᱟᱹ ᱥᱟᱨᱦᱟᱣ ᱠᱮᱜᱼᱟᱭ᱾ ᱢᱟᱱᱮ ᱡᱚᱛᱚ ᱠᱷᱚᱱ